ᱥᱟᱱᱟᱢ ᱠᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱟᱱᱟ ᱡᱷᱟᱲᱠᱷᱚᱸᱰ ᱨᱮ SIR ᱡᱟᱦᱟᱸ ᱪᱟᱞᱟᱜ ᱠᱟᱱ, ᱚᱱᱟ ᱨᱮᱭᱟᱜ ᱚᱯᱷᱞᱟᱭᱤᱱ ᱤᱱᱩᱢᱟᱨᱮᱥᱚᱱ ᱯᱷᱚᱨᱢ ᱯᱮᱨᱮᱡ ᱪᱟᱞᱟᱜ ᱠᱟᱱ ᱛᱟᱦᱮᱸ, ᱡᱟᱦᱟᱸ ᱫᱚ BLO ᱫᱣᱟᱨᱟ᱾ ᱛᱚ ᱚᱱᱟ ᱯᱷᱚᱨᱢ ᱪᱮᱫ ᱞᱮᱠᱟ ᱛᱮᱵᱚᱱ ᱴᱨᱮᱥᱟ, ᱡᱟᱦᱟᱸ ᱫᱚ ᱥᱴᱮᱴᱟᱥ ᱪᱮᱫ ᱞᱮᱠᱟ ᱵᱚᱱ ᱧᱮᱞᱟ, ᱚᱱᱟ ᱯᱷᱚᱨᱢ BLO ᱡᱚᱢᱟ ᱟᱠᱟᱫ ᱥᱮ ᱵᱟᱭ ᱡᱚᱢᱟ ᱟᱠᱟᱫᱟ, ᱭᱟ ᱛᱚ ᱥᱟᱵᱢᱤᱴ ᱠᱟᱱᱟ ᱥᱮ ᱵᱟᱝ ᱥᱟᱵᱢᱤᱴ ᱠᱟᱱᱟ᱾ ᱛᱚ ᱚᱱᱟ ᱨᱮᱭᱟᱜ ᱥᱴᱮᱴᱟᱥ ᱪᱮᱫ ᱞᱮᱠᱟ ᱵᱚᱱ ᱪᱮᱠ ᱫᱟᱲᱮᱭᱟᱜᱼᱟ, ᱛᱚ ᱫᱮᱞᱟ ᱵᱚᱱ ᱧᱮᱞᱟ᱾ ᱟᱨ ᱱᱚᱣᱟ ᱨᱮᱭᱟᱜ ᱯᱨᱚᱥᱮᱥ ᱫᱚ ᱢᱳᱵᱟᱭᱤᱞ ᱨᱮᱧ ᱩᱫᱩᱜ ᱟᱵᱚᱱᱟ, ᱟᱨ ᱪᱮᱫ ᱞᱮᱠᱟ ᱵᱚᱱ ᱧᱮᱞ ᱫᱟᱲᱮᱭᱟᱜᱼᱟ, ᱫᱮᱞᱟ ᱵᱚᱱ ᱧᱮᱞ ᱠᱟᱜ ᱞᱮᱜᱮ᱾ ᱟᱯᱮᱭᱟᱜ ᱢᱳᱵᱟᱭᱤᱞ ᱨᱮ ᱡᱟᱦᱟᱸᱴᱟᱜ ᱵᱨᱟᱣᱡᱟᱨ ᱜᱮᱯᱮ ᱳᱯᱮᱱᱟ, ᱠᱨᱳᱢ ᱵᱨᱟᱣᱡᱟᱨ ᱤᱧ ᱳᱯᱮᱱ ᱠᱟᱫᱟ, ᱟᱨ ᱚᱸᱰᱮ ᱥᱟᱨᱪ ᱵᱚᱠᱥ ᱨᱮᱵᱚᱱ ᱥᱟᱨᱪᱟ ᱵᱷᱳᱴᱟᱨ ECI᱾ ᱪᱚᱴ ᱨᱮ ᱡᱟᱦᱟᱸ ᱵᱚᱱ ᱧᱮᱞ ᱧᱟᱢ ᱮᱫᱟ, ᱚᱱᱟ ᱵᱚᱱ ᱠᱞᱤᱠᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱚᱱᱠᱟ ᱤᱱᱴᱟᱨᱯᱷᱮᱥ ᱦᱤᱡᱩᱜᱼᱟ᱾ ᱟᱨ ᱞᱟᱛᱟᱨ ᱥᱮᱫ ᱛᱷᱚᱲᱟ ᱵᱚᱱ ᱥᱠᱨᱚᱞᱟ ᱟᱨ ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ ᱦᱟᱸᱜ᱾ ᱛᱚ ᱱᱚᱰᱮ ᱵᱚᱱ ᱧᱮᱞ ᱧᱟᱢ ᱮᱫᱟ ᱪᱚᱴ ᱨᱮ ᱯᱷᱤᱞ ᱮᱱᱩᱢᱟᱨᱮᱥᱚᱱ ᱯᱷᱚᱨᱢ ᱨᱮ, ᱱᱚᱣᱟ ᱵᱚᱱ ᱠᱞᱤᱠᱟ᱾ ᱟᱨ ᱱᱚᱣᱟ ᱨᱮ ᱠᱞᱤᱠ ᱠᱟᱛᱮ ᱚᱱᱠᱟ ᱤᱱᱴᱟᱨᱯᱷᱮᱥ ᱦᱤᱡᱩᱜᱼᱟ᱾ ᱱᱚᱰᱮ ᱞᱚᱜᱤᱱ ᱞᱟᱹᱜᱤᱫ ᱢᱮᱱᱫᱟ ᱢᱳᱵᱟᱭᱤᱞ ᱱᱚᱢᱵᱚᱨ ᱭᱟ ᱛᱚ ᱮᱯᱤᱠ ᱱᱟᱢᱵᱟᱨ᱾ ᱟᱨ ᱢᱳᱵᱟᱭᱤᱞ ᱱᱟᱢᱵᱟᱨ ᱡᱟᱦᱟᱸᱴᱟᱜ ᱜᱮ ᱛᱟᱦᱮᱸ ᱦᱚᱪᱚᱣᱟᱱ, ᱡᱟᱦᱟᱸ ᱫᱚ ᱟᱯᱮ ᱯᱮ ᱤᱭᱩᱡᱽ ᱮᱫᱟ ᱮᱠᱴᱤᱵᱷ ᱵᱟᱞᱟ, ᱡᱟᱦᱟᱸ ᱫᱚ ᱱᱚᱣᱟ ᱨᱮ ᱞᱤᱝᱠ ᱛᱟᱦᱮᱱ, ᱚᱱᱟ ᱫᱚ ᱵᱟᱝ ᱠᱟᱱᱟ᱾ ᱟᱯᱮ ᱡᱟᱦᱟᱸᱴᱟᱜ ᱢᱳᱵᱟᱭᱤᱞ ᱱᱟᱢᱵᱟᱨ ᱛᱮᱯᱮ ᱞᱚᱜᱤᱱ ᱫᱟᱲᱮᱭᱟᱜᱼᱟ᱾ ᱛᱚ ᱫᱮᱞᱟ ᱵᱚᱱ ᱞᱚᱜᱤᱱ ᱠᱟᱜ ᱞᱮᱜᱮ᱾ ᱢᱳᱵᱟᱭᱤᱞ ᱱᱟᱢᱵᱟᱨ ᱮᱱᱴᱟᱨ ᱠᱟᱛᱮ ᱱᱚᱰᱮ ᱠᱮᱯᱪᱟᱭ ᱢᱮᱱᱫᱟ ᱯᱷᱤᱞ ᱞᱟᱹᱜᱤᱫ, ᱡᱟᱦᱟᱸ ᱫᱚ ᱱᱚᱰᱮ ᱠᱮᱯᱪᱟ ᱵᱚᱱ ᱧᱮᱞ ᱧᱟᱢ ᱮᱫᱟ, ᱱᱚᱜᱼᱚ ᱱᱚᱝᱠᱟ ᱪᱮᱫ ᱞᱮᱠᱟ ᱢᱮᱱᱟᱜᱼᱟ ᱚᱱᱠᱟ ᱜᱮᱵᱚᱱ ᱯᱷᱤᱞᱟ, ᱡᱟᱦᱟᱸ ᱫᱚ ᱱᱚᱰᱮ ᱠᱳᱰ ᱞᱮᱠᱟ ᱢᱮᱱᱟᱜᱼᱟ, ᱥᱮᱢ ᱚᱱᱠᱟ ᱜᱮᱵᱚᱱ ᱯᱷᱤᱞᱟ᱾ ᱛᱚ ᱱᱚᱰᱮ ᱠᱮᱯᱪᱟᱧ ᱯᱷᱤᱞ ᱠᱮᱫᱟ, ᱟᱨ ᱱᱚᱰᱮ ᱢᱮᱱᱫᱟ ᱥᱮᱱᱰ OTP᱾ ᱛᱚ OTP ᱡᱟᱦᱟᱸ ᱫᱚ ᱦᱤᱡᱩᱜᱼᱟ ᱟᱯᱮ ᱢᱳᱵᱟᱭᱤᱞ ᱱᱟᱢᱵᱟᱨ ᱨᱮ, ᱚᱱᱟ ᱵᱚᱱ ᱞᱟᱜᱟᱣᱟ᱾ ᱛᱚ ᱱᱚᱰᱮ ᱥᱮᱱᱰ OTPᱧ ᱫᱟᱵᱟᱣ ᱠᱮᱫᱟ, ᱟᱨ ᱱᱚᱰᱮ ᱢᱮᱱᱫᱟ ᱮᱱᱴᱟᱨ OTP ᱞᱟᱹᱜᱤᱫ, ᱟᱨ OTP ᱡᱟᱦᱟᱸ ᱫᱚ ᱦᱤᱡᱩᱜᱼᱟ ᱚᱱᱟ ᱱᱚᱰᱮ ᱵᱚᱱ ᱯᱷᱤᱞᱟ, ᱟᱨ ᱱᱚᱰᱮ ᱵᱷᱮᱨᱤᱯᱷᱟᱭ ᱮᱱᱰ ᱞᱚᱜᱤᱱ ᱵᱚᱱ ᱠᱞᱤᱠᱟ᱾ ᱛᱚ ᱧᱮᱞ ᱫᱟᱲᱮᱭᱟᱜ ᱠᱟᱱᱟ ᱯᱮ, ᱱᱚᱰᱮ ᱦᱮᱡ ᱮᱱᱟ OTP᱾ ᱛᱚ ᱫᱮᱞᱟ ᱵᱚᱱ ᱯᱷᱤᱞ ᱠᱟᱜ ᱞᱮᱜᱮ᱾ OTP feel ᱠᱟᱛᱮ ᱱᱚᱰᱮ ᱵᱚᱱ ᱧᱮᱞ ᱮᱫᱟ ᱵᱷᱮᱨᱤᱯᱷᱟᱭ ᱮᱱᱰ ᱞᱚᱜᱤᱱ, ᱱᱚᱣᱟ ᱨᱮᱵᱚᱱ ᱠᱞᱤᱠᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱞᱚᱜᱤᱱ ᱦᱩᱭᱱᱟ, ᱡᱟᱦᱟᱸ ᱫᱚ ᱱᱚᱰᱮ ᱟᱯᱮᱭᱟᱜ ᱯᱮ ᱧᱮᱞ ᱫᱟᱲᱮᱭᱟᱜᱼᱟ, ᱱᱚᱰᱮ ᱧᱩᱛᱩᱢ ᱦᱤᱡᱩᱜ ᱛᱟᱯᱮᱭᱟ᱾ ᱟᱨ ᱞᱟᱛᱟᱨ ᱥᱮᱫ ᱱᱚᱰᱮ ᱯᱮ ᱧᱮᱞ ᱧᱟᱢ ᱮᱫᱟ SIR 2026 online form submission by electoral᱾ ᱟᱨ ᱞᱟᱛᱟᱨ ᱨᱮ ᱱᱚᱰᱮ ᱵᱚᱱ ᱧᱮᱞ ᱮᱫᱟ ᱥᱤᱞᱮᱠᱴ ᱥᱴᱮᱴ᱾ ᱛᱚ ᱱᱚᱰᱮ ᱟᱵᱚ ᱥᱴᱮᱴᱟᱥ ᱧᱮᱞ ᱞᱟᱹᱜᱤᱫ ᱥᱴᱮᱴ ᱵᱚᱱ ᱥᱤᱞᱮᱠᱴᱟ᱾ ᱟᱯᱮ ᱡᱟᱦᱟᱸᱴᱟᱜ ᱥᱴᱮᱴ ᱠᱟᱱ ᱛᱟᱯᱮᱭᱟ, ᱱᱚᱣᱟ ᱚᱞ ᱤᱱᱰᱤᱭᱟ ᱨᱮᱯᱮ ᱪᱮᱠ ᱫᱟᱲᱮᱭᱟᱜᱼᱟ, ᱥᱮᱢ ᱯᱨᱚᱥᱮᱥ ᱠᱟᱱᱟ ᱱᱤᱭᱟᱹ ᱨᱮᱭᱟᱜ᱾ ᱛᱚ ᱤᱧ ᱡᱷᱟᱲᱠᱷᱚᱸᱰ ᱨᱮᱧ ᱩᱫᱩᱜ ᱟᱵᱚᱱ ᱠᱟᱱᱟ᱾ ᱛᱚ ᱡᱷᱟᱲᱠᱷᱚᱸᱰ ᱨᱮ ᱠᱞᱤᱠ ᱠᱟᱛᱮ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ, ᱱᱚᱰᱮ ᱦᱤᱡᱩᱜ ᱠᱟᱱᱟ ᱚᱯᱥᱮᱱ ᱢᱤᱫᱴᱮᱡ ᱮᱱᱴᱟᱨ ᱮᱯᱤᱠ ᱱᱟᱢᱵᱟᱨ ᱤᱱ 2026᱾ ᱛᱚ ᱟᱯᱮᱭᱟᱜ ᱮᱯᱤᱠ ᱱᱟᱢᱵᱟᱨ ᱢᱚᱛᱞᱚᱵ ᱵᱷᱳᱴᱟᱨ ᱠᱟᱨᱰ ᱥᱚᱝᱠᱷᱟ ᱚᱸᱰᱮ ᱯᱮ ᱫᱟᱵᱟᱣᱟ ᱟᱨ ᱱᱚᱰᱮ ᱥᱟᱨᱪ ᱨᱮᱯᱮ ᱠᱞᱤᱠᱟ᱾ ᱛᱚ ᱫᱮᱞᱟ ᱵᱚᱱ ᱵᱷᱳᱴᱟᱨ ᱠᱟᱨᱰ ᱱᱟᱢᱵᱟᱨ ᱵᱚᱱ ᱞᱟᱜᱟᱣ ᱠᱟᱜ ᱜᱮ᱾ ᱛᱚ ᱱᱚᱰᱮ ᱵᱷᱳᱴᱟᱨ ᱠᱟᱨᱰ ᱥᱚᱝᱠᱷᱟᱧ ᱞᱟᱜᱟᱣ ᱠᱮᱫᱟ, ᱥᱟᱨᱪ ᱨᱮᱧ ᱠᱞᱤᱠᱟ᱾ ᱟᱵᱚ ᱵᱚᱱ ᱧᱮᱞ ᱫᱟᱲᱮᱭᱟᱜᱼᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱯᱷᱟᱭᱱᱟᱞᱤ ᱦᱮᱡ ᱮᱱᱟ, ᱡᱟᱦᱟᱸ ᱫᱚ ᱱᱚᱰᱮ ᱟᱯᱮᱭᱟᱜ ᱵᱩᱛᱷ ᱨᱤᱞᱮᱴᱮᱰ ᱱᱚᱰᱮ ᱤᱱᱯᱷᱚᱨᱢᱮᱥᱚᱱ ᱛᱟᱦᱮᱱᱟ᱾ ᱟᱨ ᱪᱚᱴ ᱨᱮ ᱚᱞ ᱢᱮᱱᱟᱜᱼᱟ ᱯᱨᱚᱯᱷᱟᱭᱤᱞ ᱤᱱᱯᱷᱚᱨᱢᱮᱥᱚᱱ᱾ ᱟᱨ ᱱᱚᱣᱟ ᱱᱟᱠᱷᱟ ᱨᱮ ᱛᱚᱵᱮ ᱧᱮᱞ ᱫᱟᱲᱮᱭᱟᱜᱼᱟ ᱟᱯᱮ ᱰᱤᱴᱮᱞᱥ ᱛᱟᱦᱮᱱᱟ, ᱧᱩᱛᱩᱢ ᱵᱟᱜᱮᱨᱟ᱾ ᱟᱨ ᱞᱟᱛᱟᱨ ᱥᱮᱫ ᱛᱷᱚᱲᱟ ᱵᱚᱱ ᱥᱠᱨᱚᱞ ᱠᱷᱟᱱ ᱵᱚᱱ ᱧᱮᱞ ᱫᱟᱲᱮᱭᱟᱜ ᱠᱟᱱᱟ ᱱᱚᱰᱮ᱾ ᱛᱚ ᱡᱟᱦᱟᱸᱭ ᱠᱚ ᱱᱚᱰᱮ ᱡᱩᱫᱤ ᱯᱷᱚᱨᱢ ᱵᱟᱯᱮ ᱥᱟᱵᱢᱤᱴ ᱠᱟᱜ ᱠᱷᱟᱡ, ᱛᱚ ᱚᱱᱠᱟ ᱱᱚᱝᱠᱟ ᱚᱯᱥᱮᱱ ᱦᱤᱡᱩᱜᱼᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱦᱟᱸᱜ ᱱᱚᱣᱟ BLO ᱴᱷᱮᱱ ᱡᱚᱢᱟ ᱟᱠᱟᱱᱟ ᱱᱤᱭᱟᱹ ᱯᱷᱚᱨᱢ ᱟᱨ ᱵᱟᱭ ᱥᱟᱵᱢᱤᱴ ᱠᱟᱫᱟ, ᱢᱚᱛᱞᱚᱵ ᱚᱱᱞᱟᱭᱤᱱ ᱵᱟᱝ ᱦᱩᱭ ᱠᱟᱱᱟ᱾ ᱛᱚ ᱱᱚᱜᱼᱚ ᱱᱚᱝᱠᱟ ᱦᱤᱡᱩᱜᱼᱟ ᱚᱱᱞᱟᱭᱤᱱ ᱵᱟᱝ ᱦᱩᱭ ᱠᱟᱱ ᱠᱷᱟᱡ᱾ ᱟᱨ ᱛᱚ ᱡᱟᱦᱟᱸᱴᱟᱜ ᱦᱩᱭ ᱠᱟᱱᱟ ᱚᱸᱰᱮ ᱵᱚᱱ ᱧᱮᱞᱟ ᱪᱮᱫ ᱞᱮᱠᱟᱛᱮ ᱚᱱᱞᱟᱭᱤᱱ ᱪᱮᱫ ᱞᱮᱠᱟ ᱚᱯᱥᱮᱱ ᱦᱤᱡᱩᱜᱼᱟ᱾ ᱛᱚ ᱚᱱᱟ ᱞᱟᱹᱜᱤᱫ ᱱᱚᱰᱮ ᱵᱚᱱ ᱧᱮᱞ ᱫᱟᱲᱮᱭᱟᱜ ᱠᱟᱱᱟ ᱦᱟᱸᱜ, ᱟᱨ ᱢᱤᱫᱴᱮᱱ ᱩᱫᱩᱜ ᱟᱯᱮ ᱠᱟᱱᱟ ᱡᱟᱦᱟᱸ ᱫᱚ ᱚᱱᱞᱟᱭᱤᱱ ᱦᱩᱭ ᱠᱟᱱᱟ᱾ ᱮᱯᱤᱠ ᱥᱚᱝᱠᱷᱟ ᱞᱟᱜᱟᱣ ᱠᱟᱛᱮ ᱚᱸᱰᱮ ᱥᱟᱨᱪ ᱵᱚᱱ ᱠᱞᱤᱠᱟ᱾ ᱛᱚ ᱜᱟᱛᱮ ᱠᱚ, ᱱᱚᱣᱟᱴᱟᱜ GTX number ᱞᱟᱜᱟᱣ ᱠᱟᱛᱮ ᱱᱚᱰᱮ ᱚᱯᱥᱮᱱ ᱦᱤᱡᱩᱜ ᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱚᱞ ᱦᱤᱡᱩᱜ ᱠᱟᱱᱟ, "Your form has already been submitted. For more details, contact your BLO." ᱢᱚᱛᱞᱚᱵ ᱠᱤ ᱡᱟᱦᱟᱸ ᱫᱚ ᱟᱯᱮᱭᱟᱜ SIR form ᱡᱚᱢᱟ ᱟᱠᱟᱫ ᱛᱟᱦᱮᱸᱫ ᱯᱮ BLO ᱴᱷᱮᱱ, ᱚᱱᱟ ᱚᱱᱞᱟᱭᱤᱱ ᱦᱩᱭ ᱪᱩᱠᱟᱹᱣ ᱠᱟᱱᱟ, ᱢᱚᱛᱞᱚᱵ ᱥᱟᱵᱢᱤᱴᱮᱰ ᱪᱩᱠᱟᱹᱣ ᱠᱟᱱᱟ᱾ ᱟᱨ ᱡᱟᱦᱟᱸᱭ ᱥᱟᱵᱢᱤᱴ ᱠᱟᱱᱟ ᱚᱱᱠᱟ ᱚᱯᱥᱮᱱ ᱦᱤᱡᱩᱜᱼᱟ, ᱡᱟᱦᱟᱸ ᱫᱚ ᱢᱚᱛᱞᱚᱵ ᱠᱤ BLO ᱫᱣᱟᱨᱟ ᱱᱚᱣᱟ ᱚᱱᱞᱟᱭᱤᱱ ᱦᱩᱭ ᱪᱩᱠᱟᱹᱣ ᱠᱟᱱᱟ᱾ ᱟᱨ ᱵᱩᱡᱷᱟᱹᱣ ᱫᱟᱲᱮᱭᱟᱜ ᱠᱟᱱᱟ ᱯᱮ ᱱᱤᱭᱟᱹ ᱨᱮᱭᱟᱜ ᱠᱟᱹᱢᱤ ᱫᱚ ᱵᱮᱱᱟᱣ ᱮᱱᱟ ᱱᱤᱛᱚᱜ ᱫᱚ᱾ ᱞᱟᱦᱟ ᱥᱮᱫ ᱯᱨᱚᱥᱮᱥ ᱞᱟᱹᱜᱤᱫ ᱱᱚᱣᱟ ᱨᱮᱭᱟᱜ ᱠᱟᱹᱢᱤ ᱪᱟᱞᱟᱜᱼᱟ᱾ ᱛᱚ ᱡᱟᱦᱟᱸᱭ ᱡᱟᱦᱟᱸᱭ ᱠᱚ ᱡᱩᱫᱤ ᱵᱟᱯᱮ ᱯᱮᱨᱮᱡ ᱠᱟᱜ ᱠᱷᱟᱡ ᱮᱱᱩᱢᱟᱨᱮᱥᱚᱱ ᱯᱷᱚᱨᱢ, ᱩᱥᱟᱹᱨᱟ ᱛᱮ ᱯᱮᱨᱮᱡ ᱛᱟᱵᱚᱱ ᱯᱮ, ᱟᱞᱚ ᱯᱮ ᱞᱮᱴᱟ᱾ ᱟᱨ ᱚᱱᱞᱟᱭᱤᱱ ᱦᱚᱪᱚᱭ ᱛᱟᱵᱚᱱ ᱯᱮ᱾ ᱚᱱᱠᱟ ᱟᱭᱢᱟ BLO ᱢᱮᱱᱟᱜ ᱠᱚᱣᱟ ᱡᱟᱦᱟᱸᱭ ᱫᱚ ᱯᱷᱚᱨᱢ ᱦᱟᱛᱟᱣ ᱠᱟᱛᱮ ᱠᱚ ᱫᱚᱦᱚ ᱠᱟᱜ ᱠᱟᱱᱟ ᱚᱲᱟᱜ ᱨᱮ, ᱵᱟᱠᱚ ᱡᱚᱢᱟᱭᱮᱫᱟ ᱭᱟ ᱛᱚ ᱵᱟᱠᱚ ᱚᱱᱞᱟᱭᱤᱱ ᱮᱫᱟ᱾ ᱛᱚ ᱟᱯᱮ ᱚᱲᱟᱜ ᱠᱷᱚᱡ ᱯᱮ ᱪᱮᱠ ᱫᱟᱲᱮᱭᱟᱜᱼᱟ ᱪᱮᱫ ᱞᱮᱠᱟ ᱯᱷᱚᱨᱢ ᱮ ᱡᱚᱢᱟᱣ ᱠᱟᱜᱼᱟ ᱥᱮ ᱵᱟᱭ ᱡᱚᱢᱟᱣ ᱠᱟᱜᱼᱟ BLO᱾ ᱛᱚ ᱱᱚᱜᱼᱚ ᱱᱚᱣᱟ ᱜᱮ ᱯᱨᱚᱥᱮᱥ ᱛᱟᱦᱮᱸ ᱠᱟᱱᱟ, ᱞᱟᱭᱤᱵᱷ ᱯᱨᱚᱥᱮᱥ ᱤᱧ ᱩᱫᱩᱜ ᱟᱯᱮᱭᱟ᱾ ᱛᱚ ᱟᱯᱮ ᱦᱚᱸ ᱟᱯᱮᱭᱟᱜ ᱢᱳᱵᱟᱭᱤᱞ ᱯᱮ ᱪᱮᱠ ᱫᱟᱲᱮᱭᱟᱜᱼᱟ, ᱟᱯᱮᱭᱟᱜ ᱯᱷᱚᱨᱢ ᱡᱚᱢᱟᱣ ᱠᱟᱱᱟ ᱥᱮ ᱵᱟᱝ ᱡᱚᱢᱟᱣ ᱠᱟᱱᱟ, ᱭᱟ ᱛᱚ ᱚᱱᱞᱟᱭᱤᱱ ᱦᱩᱭ ᱠᱟᱱᱟ ᱥᱮ ᱵᱟᱝ ᱦᱩᱭ ᱠᱟᱱᱟ᱾ ᱛᱚ ᱜᱟᱛᱮ ᱠᱚ, ᱱᱚᱜᱼᱚ ᱱᱚᱣᱟ ᱜᱮ ᱵᱷᱤᱰᱤᱭᱳ ᱨᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ ᱛᱟᱵᱚᱱ ᱯᱮ, ᱟᱨ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱟᱦᱟᱸ ᱫᱚ ᱦᱤᱡᱩᱜ ᱠᱟᱱ ᱟᱯᱰᱮᱴ ᱨᱮ ᱟᱯᱮ ᱵᱷᱤᱰᱤᱭᱳᱧ ᱚᱱᱠᱟ ᱜᱤᱧ ᱟᱹᱜᱩᱭᱟ᱾ ᱟᱨ ᱥᱟᱹᱦᱤ ᱚᱛᱷᱮᱱᱴᱤᱠ ᱡᱟᱱᱠᱟᱨᱤ ᱧᱟᱢ ᱞᱟᱹᱜᱤᱫ ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾